ᱢᱚᱱᱛᱨᱤ ᱵᱟᱠᱚ ᱵᱮᱱᱟᱣ ᱞᱮᱫᱮᱭᱟ ᱵᱟᱥᱚᱱᱛ ᱥᱚᱨᱮᱱ, ᱨᱟᱸᱜᱟᱣ ᱮᱱᱟᱭ, ᱵᱤᱡᱮᱯᱤ ᱛᱮ ᱪᱟᱞᱟᱜᱼᱟ᱾ ᱱᱚᱣᱟ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ᱾ ᱟᱨ ᱚᱱᱟ ᱥᱟᱶᱛᱮ ᱱᱚᱣᱟ ᱠᱷᱚᱵᱚᱨ ᱥᱳᱥᱟᱞ ᱢᱤᱰᱤᱭᱟ ᱠᱚᱨᱮ ᱦᱚᱸ ᱜᱩᱨᱞᱟᱹᱣ ᱵᱟᱲᱟᱭ ᱠᱟᱱᱟ, ᱟᱹᱰᱤᱜᱟᱱ ᱱᱤᱭᱩᱡᱽ ᱪᱮᱱᱮᱞ ᱵᱟᱞᱟ ᱦᱚᱸᱠᱚ ᱵᱮᱱᱟᱣ ᱠᱟᱜᱼᱟ᱾ ᱚᱱᱟ ᱤᱭᱟᱹᱛᱮ ᱟᱯᱮ ᱯᱟᱞᱮ ᱯᱮ ᱦᱩᱫᱤᱥᱮᱫ ᱛᱟᱵᱚᱱᱟ ᱡᱮ ᱵᱟᱥᱚᱱᱛ ᱥᱚᱨᱮᱱ ᱫᱚ ᱵᱤᱡᱮᱯᱤ ᱛᱮ ᱪᱟᱞᱟᱜᱼᱟ ᱥᱮ ᱪᱮᱫ? ᱛᱚᱵᱮ ᱱᱚᱣᱟ ᱠᱷᱚᱵᱚᱨ ᱫᱚ ᱥᱟᱹᱨᱤ ᱜᱮᱭᱟ ᱥᱮ ᱮᱲᱮ ᱜᱮᱭᱟ? ᱛᱚᱵᱮ ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱵᱚᱥᱚᱱᱛ ᱥᱚᱨᱮᱱ ᱵᱟᱵᱚᱫ ᱛᱮ ᱛᱚᱵᱮ ᱵᱟᱲᱟᱭ ᱛᱟᱵᱚᱱ ᱜᱮᱭᱟ᱾ ᱵᱚᱥᱚᱱᱛ ᱥᱚᱨᱮᱱ ᱫᱚ ᱦᱮᱢᱚᱱᱛ ᱥᱚᱨᱮᱱ ᱨᱮᱱ ᱠᱟᱹᱴᱤᱡ ᱵᱚᱭᱦᱟ ᱠᱟᱱᱟᱭ᱾ ᱟᱨ ᱦᱮᱢᱚᱱᱛ ᱥᱚᱨᱮᱱ ᱫᱚ ᱱᱚᱣᱟ ᱡᱷᱟᱲᱠᱷᱚᱸᱰ ᱯᱚᱱᱚᱛ ᱨᱮᱱ ᱢᱩᱠᱷᱭᱚ ᱢᱚᱱᱛᱨᱤ ᱠᱟᱱᱟᱭ, ᱥᱤᱨᱟᱹ ᱢᱚᱱᱛᱨᱤ ᱠᱟᱱᱟᱭ᱾ ᱟᱨ ᱱᱩᱭ ᱫᱚ ᱦᱟᱸᱜ ᱵᱟᱲᱟᱭ ᱜᱮ ᱛᱟᱵᱚᱱᱟᱯᱮ ᱡᱮ ᱡᱟᱦᱟᱸᱭ ᱥᱤᱵᱩ ᱥᱚᱨᱮᱱ, ᱥᱤᱵᱩ ᱥᱚᱨᱮᱱ ᱨᱮᱱ ᱛᱟᱞᱟᱭᱤᱡ ᱠᱚᱲᱟ ᱠᱟᱱᱟᱭ᱾ ᱞᱟᱹᱴᱩᱭᱤᱡ ᱠᱚᱲᱟ ᱢᱟ ᱡᱟᱹᱱᱤᱡ ᱯᱮ ᱵᱟᱲᱟᱭ ᱜᱮᱭᱟ, ᱩᱱᱤ ᱦᱚᱸ ᱫᱩᱨᱜᱟ ᱥᱚᱨᱮᱱ, ᱥᱣᱚᱨᱜᱤᱭ ᱫᱩᱨᱜᱟ ᱥᱚᱨᱮᱱ, ᱩᱱᱤ ᱫᱚᱭ ᱵᱚᱸᱜᱟ ᱛᱟᱞᱟᱣ ᱠᱟᱱᱟ᱾ ᱟᱨ ᱩᱱᱤ ᱨᱮᱱ ᱱᱤᱛᱚᱜ ᱫᱚ ᱡᱟᱦᱟᱸᱭ ᱵᱟᱹᱦᱩ ᱠᱟᱱᱟᱭ ᱥᱤᱛᱟ ᱥᱚᱨᱮᱱ, ᱩᱱᱤ ᱱᱤᱛᱚᱜ ᱫᱚ ᱢᱮᱱᱟᱭᱟ᱾ ᱟᱨ ᱩᱱᱤ ᱡᱷᱟᱲᱠᱷᱚᱸᱰ ᱢᱩᱠᱛᱤ ᱢᱳᱨᱪᱟ ᱠᱷᱚᱱ ᱜᱮ ᱡᱟᱢᱟ ᱵᱤᱫᱷᱟᱱ ᱥᱚᱵᱷᱟ ᱠᱷᱚᱱ ᱩᱱᱤ ᱡᱤᱛᱠᱟᱹᱨ ᱵᱟᱲᱟᱣ ᱠᱟᱱᱟ ᱵᱤᱫᱷᱟᱭᱚᱠ ᱨᱮ, ᱢᱮᱱᱠᱷᱟᱱ ᱱᱤᱛᱚᱜ ᱫᱚ ᱵᱷᱟᱨᱚᱛ ᱡᱚᱱᱚᱛᱟ ᱯᱟᱨᱴᱤ ᱨᱮ ᱩᱱᱤ ᱫᱚᱭ ᱢᱮᱥᱟᱣ ᱠᱟᱱᱟ᱾ ᱛᱚᱵᱮ ᱡᱟᱦᱟᱸ ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱤᱨᱟᱹ ᱢᱚᱱᱛᱨᱤ, ᱡᱟᱦᱟᱸᱭ ᱦᱮᱢᱚᱱᱛ ᱥᱚᱨᱮᱱ, ᱩᱱᱤ ᱨᱮᱱ ᱠᱟᱹᱴᱤᱡ ᱵᱚᱭᱦᱟ ᱥᱮ ᱥᱤᱵᱩ ᱥᱚᱨᱮᱱ ᱨᱮᱱ ᱠᱟᱹᱴᱤᱡ ᱠᱚᱲᱟ, ᱡᱟᱦᱟᱸᱭ ᱫᱚ ᱵᱚᱥᱚᱱᱛ ᱥᱚᱨᱮᱱ, ᱩᱱᱤ ᱱᱤᱛᱚᱜ ᱢᱚᱱᱛᱨᱤ ᱵᱟᱠᱚ ᱵᱮᱱᱟᱣ ᱞᱮᱫᱮᱭᱟ ᱱᱚᱣᱟ ᱦᱮᱢᱚᱱᱛ ᱥᱚᱨᱮᱱ 2.0 ᱥᱚᱨᱠᱟᱨ ᱨᱮ᱾ ᱛᱚ ᱦᱮᱢᱚᱱᱛ ᱥᱚᱨᱮᱱ 2.0 ᱥᱚᱨᱠᱟᱨ ᱢᱟᱱᱮ ᱫᱚ ᱱᱚᱣᱟ ᱵᱩᱡᱷᱟᱹᱣ ᱛᱟᱵᱚᱱ ᱯᱮ ᱡᱮ ᱦᱮᱢᱚᱱᱛ ᱥᱚᱨᱮᱱ 2.0 ᱥᱚᱨᱠᱟᱨ ᱢᱟᱱᱮ ᱫᱚᱥᱟᱨ ᱫᱷᱚᱢ ᱱᱩᱭ ᱥᱚᱨᱠᱟᱨ ᱨᱮᱜᱩᱞᱟᱨ ᱮ ᱪᱟᱞᱟᱣᱮᱜᱼᱟ᱾ ᱯᱟᱹᱦᱤᱞ ᱫᱷᱟᱣ ᱥᱚᱨᱠᱟᱨ ᱮ ᱪᱟᱞᱟᱣ ᱠᱮᱜᱼᱟ, 5 ᱵᱚᱪᱷᱚᱨ ᱥᱚᱨᱠᱟᱨ ᱡᱟᱦᱟᱸᱭ ᱪᱟᱞᱟᱣ ᱠᱮᱜᱼᱟᱭ, ᱡᱟᱦᱟᱸ ᱫᱚ ᱦᱮᱢᱚᱱᱛ ᱥᱚᱨᱮᱱ 1.0 ᱥᱚᱨᱠᱟᱨ, ᱚᱱᱟ ᱫᱚᱠᱚ ᱢᱮᱛᱟᱣᱟᱜ ᱠᱟᱱᱟ᱾ ᱪᱮᱫᱟᱜ ᱥᱮ ᱱᱚᱣᱟ ᱜᱮ ᱡᱟᱦᱟᱸ 1.0 ᱥᱚᱨᱠᱟᱨ ᱜᱮ, ᱚᱱᱟ ᱜᱮ 5 ᱵᱚᱪᱷᱚᱨ ᱞᱟᱹᱜᱤᱫ ᱮ ᱪᱟᱞᱟᱣ ᱠᱮᱜᱼᱟ᱾ ᱠᱟᱹᱡ ᱵᱚᱭᱦᱟ ᱱᱚᱣᱟ ᱦᱚᱸᱯᱮ ᱢᱮᱱ ᱛᱟᱵᱚᱱᱟ ᱡᱮ 5 ᱵᱚᱪᱷᱚᱨ ᱫᱚ ᱵᱟᱭ ᱪᱟᱞᱟᱣ ᱠᱟᱜᱼᱟ, ᱩᱱᱤ ᱫᱚ ᱤᱰᱤ ᱴᱷᱮᱱ ᱠᱷᱚᱱ ᱠᱚ ᱜᱨᱮᱯᱛᱟᱨ ᱦᱚᱪᱚ ᱠᱮᱫᱮᱭᱟ ᱟᱨ ᱡᱮᱞ ᱨᱮ ᱛᱟᱦᱮᱸᱭᱮᱱᱟ᱾ ᱢᱮᱱᱠᱷᱟᱱ ᱵᱚᱭᱦᱟ ᱠᱚ, ᱱᱩᱭ ᱧᱩᱛᱩᱢ ᱛᱮ ᱱᱚᱣᱟ ᱫᱚ 5 ᱵᱚᱪᱷᱚᱨ ᱥᱚᱨᱠᱟᱨ ᱜᱮ ᱦᱩᱭᱱᱟ, ᱡᱮᱮᱢᱮᱢ ᱟᱜ 5 ᱵᱚᱪᱷᱚᱨ ᱥᱚᱨᱠᱟᱨ᱾ ᱛᱚ ᱚᱱᱠᱟ ᱜᱮ ᱱᱚᱣᱟ ᱡᱮᱮᱢᱮᱢ ᱟᱜ ᱫᱚᱥᱟᱨ 5 ᱵᱚᱪᱷᱚᱨ ᱥᱚᱨᱠᱟᱨ ᱱᱚᱣᱟ ᱮᱛᱚᱦᱚᱵ ᱮᱱᱟ᱾ ᱛᱚ ᱮᱛᱚᱦᱚᱵ ᱛᱚᱨᱟ ᱜᱮ ᱡᱟᱦᱟᱸᱭ ᱦᱮᱢᱚᱱᱛ ᱥᱚᱨᱮᱱ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱟᱨ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱥᱟᱶᱛᱮ ᱩᱱᱤ ᱥᱟᱶᱛᱮ 11 ᱜᱚᱴᱟᱝ ᱢᱚᱱᱛᱨᱤ ᱠᱚ ᱵᱮᱱᱟᱣ ᱠᱮᱫ ᱠᱚᱣᱟ, ᱡᱟᱦᱟᱸ ᱫᱚ ᱤᱧ ᱞᱟᱹᱭᱟᱫ ᱯᱮ ᱛᱟᱦᱮᱱᱟ ᱡᱮ ᱪᱷᱚᱴᱤ ᱫᱚᱠᱚ ᱵᱮᱱᱟᱣ ᱠᱮᱫ ᱠᱚᱣᱟ ᱡᱷᱟᱲᱠᱷᱚᱸᱰ ᱢᱩᱠᱛᱤ ᱢᱳᱨᱪᱟ ᱠᱷᱚᱱ, ᱯᱩᱱᱭᱟ ᱫᱚᱠᱚ ᱵᱮᱱᱟᱣ ᱠᱮᱫ ᱠᱚᱣᱟ ᱡᱟᱦᱟᱸ ᱠᱚᱝᱜᱨᱮᱥ ᱯᱟᱨᱴᱤ ᱠᱷᱚᱱ, ᱟᱨ ᱢᱤᱫᱴᱮᱱ ᱫᱚᱠᱚ ᱵᱮᱱᱟᱣ ᱠᱮᱫᱮᱭᱟ ᱨᱟᱥᱴᱨᱤᱭᱚ ᱡᱚᱱᱚᱛᱟ ᱫᱚᱞ ᱯᱟᱨᱴᱤ ᱠᱷᱚᱱ᱾ ᱛᱚ ᱱᱚᱣᱟ ᱨᱮ ᱱᱚᱝᱠᱟ ᱪᱟᱨᱪᱟ ᱪᱟᱞᱟᱜ ᱠᱟᱱ ᱛᱟᱦᱮᱱᱟ ᱡᱮ ᱠᱚᱞᱯᱚᱱᱟ ᱥᱚᱨᱮᱱ ᱦᱚᱸ ᱢᱚᱱᱛᱨᱤ ᱠᱚ ᱵᱮᱱᱟᱣᱮᱭᱟ, ᱵᱚᱥᱚᱱᱛ ᱥᱚᱨᱮᱱ ᱦᱚᱸ ᱢᱚᱱᱛᱨᱤ ᱠᱚ ᱵᱮᱱᱟᱣᱮᱭᱟ᱾ ᱛᱚᱵᱮ ᱛᱟᱭᱚᱢ ᱛᱮ ᱱᱚᱝᱠᱟ ᱠᱷᱚᱵᱚᱨ ᱟᱸᱡᱚᱢ ᱮᱱᱟ ᱥᱮ ᱱᱤᱛᱚᱜ ᱵᱟᱰᱟᱭᱮᱱᱟ, ᱱᱤᱛᱚᱜ ᱟᱵᱚ ᱵᱚᱱ ᱵᱟᱰᱟᱭ ᱠᱮᱜᱼᱟ ᱡᱮ ᱠᱚᱞᱯᱚᱱᱟ ᱥᱚᱨᱮᱱ ᱟᱨ ᱵᱟᱥᱚᱱᱛ ᱥᱚᱨᱮᱱ ᱫᱚ ᱱᱚᱰᱮ ᱵᱟᱠᱚ ᱵᱮᱱᱟᱣ ᱞᱮᱫ ᱠᱤᱱᱟ, ᱢᱚᱱᱛᱨᱤ ᱵᱟᱠᱚ ᱵᱮᱱᱟᱣ ᱞᱮᱫ ᱠᱤᱱᱟ᱾ ᱟᱨ ᱪᱮᱫ ᱠᱷᱟᱹᱛᱤᱨ ᱛᱮ ᱢᱚᱱᱛᱨᱤ ᱵᱟᱠᱚ ᱵᱮᱱᱟᱣ ᱞᱮᱫ ᱠᱤᱱᱟ, ᱚᱱᱟ ᱢᱟ ᱢᱤᱫᱴᱮᱱ ᱮᱴᱟᱜᱟᱜ ᱵᱷᱤᱰᱤᱭᱳ ᱨᱮ ᱟᱯᱮᱧ ᱞᱟᱹᱭ ᱠᱟᱜ ᱯᱮ ᱜᱮᱭᱟ᱾ ᱛᱚᱵᱮ ᱱᱤᱛᱚᱜ ᱱᱚᱝᱠᱟ ᱪᱟᱨᱪᱟ ᱪᱟᱞᱟᱜ ᱠᱟᱱᱟ, ᱥᱳᱥᱟᱞ ᱢᱤᱰᱤᱭᱟ ᱠᱚᱨᱮ ᱱᱚᱣᱟ ᱪᱟᱨᱪᱟ ᱪᱟᱞᱟᱜ ᱠᱟᱱᱟ ᱡᱮ ᱵᱟᱥᱚᱱᱛ ᱥᱚᱨᱮᱱ ᱢᱚᱱᱛᱨᱤ ᱵᱟᱠᱚ ᱵᱮᱱᱟᱣ ᱞᱮᱫᱮᱭᱟ, ᱩᱱᱤ ᱱᱤᱛᱚᱜ ᱮ ᱨᱟᱹᱜᱤᱜᱼᱟ ᱟᱨ ᱨᱟᱹᱜᱤ ᱠᱟᱛᱮ ᱦᱩᱭ ᱫᱟᱲᱮᱭᱟᱜᱼᱟ ᱡᱮ ᱩᱱᱤ ᱵᱷᱟᱨᱚᱛ ᱡᱚᱱᱚᱛᱟ ᱯᱟᱨᱴᱤ ᱥᱮᱫ ᱮ ᱪᱟᱞᱟᱜᱼᱟ᱾ ᱛᱚ ᱥᱟᱹᱨᱤᱜᱮ ᱩᱱᱤ ᱵᱷᱟᱨᱚᱛ ᱡᱚᱱᱚᱛᱟ ᱯᱟᱨᱴᱤ ᱥᱮᱫ ᱮ ᱪᱟᱞᱟᱜᱼᱟ? ᱛᱚᱵᱮ ᱫᱮᱞᱟ ᱱᱚᱣᱟ ᱵᱚᱱ ᱧᱮᱞ ᱞᱮᱜᱮ᱾ ᱟᱵᱚ ᱱᱚᱰᱮ ᱵᱚᱱ ᱧᱮᱞ ᱞᱮᱠᱷᱟᱱ ᱡᱮ ᱵᱟᱥᱚᱱᱛ ᱥᱚᱨᱮᱱ ᱫᱚ ᱱᱟᱦᱟᱜ ᱦᱮᱢᱚᱱᱛ ᱥᱚᱨᱮᱱ ᱵᱚᱫᱚᱞ ᱛᱮᱜᱮ ᱨᱟᱡᱽᱱᱤᱛᱤ ᱨᱮ ᱱᱚᱰᱮ ᱵᱚᱞᱚ ᱟᱠᱟᱱᱟ᱾ ᱦᱮᱸ, ᱩᱱᱤ ᱨᱟᱡᱽᱱᱤᱛᱤ ᱨᱮ ᱡᱟᱸᱜᱟ ᱫᱚᱭ ᱞᱟᱦᱟᱣ ᱟᱠᱟᱫ ᱛᱟᱦᱮᱱ ᱜᱮᱭᱟ, ᱢᱮᱱᱠᱷᱟᱱ ᱩᱱᱤ ᱫᱚ ᱵᱟᱭ ᱡᱤᱛᱠᱟᱹᱨ ᱟᱠᱟᱱ ᱛᱟᱦᱮᱱᱟ᱾ ᱟᱨ ᱩᱱᱤ ᱫᱚ ᱦᱮᱢᱚᱱᱛ ᱥᱚᱨᱮᱱ ᱵᱚᱫᱚᱞ ᱛᱮᱜᱮ ᱡᱟᱦᱟᱸ ᱫᱩᱢᱠᱟ ᱠᱷᱚᱱ, ᱡᱟᱦᱟᱸ 2019 ᱨᱮᱱᱟᱜ ᱵᱤᱫᱷᱟᱱᱥᱚᱵᱷᱟ ᱪᱩᱱᱟᱣ ᱨᱮ ᱡᱤᱛᱠᱟᱹᱨ ᱮᱱᱟ᱾ 2019 ᱨᱮᱱᱟᱜ ᱵᱤᱫᱷᱟᱱᱥᱚᱵᱷᱟ ᱪᱩᱱᱟᱣ ᱨᱮ ᱟᱯᱮ ᱯᱟᱞᱮ ᱵᱟᱯᱮ ᱵᱟᱲᱟᱭ ᱛᱟᱵᱚᱱᱟ, ᱡᱟᱦᱟᱸᱭ ᱠᱚᱯᱮ ᱵᱟᱲᱟᱭ ᱠᱷᱟᱱ ᱫᱚ ᱱᱟᱯᱟᱭ ᱜᱮᱭᱟ, ᱡᱮ ᱡᱟᱦᱟᱸᱭ ᱦᱮᱢᱚᱱᱛ ᱥᱚᱨᱮᱱ ᱵᱟᱨ ᱴᱷᱮᱱ ᱠᱷᱚᱱ ᱵᱤᱫᱷᱟᱱᱥᱚᱵᱷᱟ ᱪᱩᱱᱟᱣ ᱨᱮ ᱞᱟᱹᱲᱦᱟᱹᱭ ᱞᱮᱱᱟ᱾ ᱢᱤᱫᱴᱮᱱ ᱫᱚ ᱵᱟᱨᱦᱮᱴ ᱵᱤᱫᱷᱟᱱᱥᱚᱵᱷᱟ, ᱡᱟᱦᱟᱸ ᱫᱚ ᱢᱮᱱᱟᱜᱼᱟ ᱥᱟᱦᱮᱵᱽᱜᱚᱸᱡᱽ ᱡᱮᱞᱟ ᱨᱮ ᱢᱮᱱᱟᱜᱼᱟ ᱵᱟᱨᱦᱮᱴ ᱵᱤᱫᱷᱟᱱᱥᱚᱵᱷᱟ, ᱟᱨ ᱢᱤᱫᱴᱮᱱ ᱫᱚᱭ ᱞᱟᱹᱲᱦᱟᱹᱭ ᱞᱮᱱᱟ ᱫᱩᱢᱠᱟ ᱵᱤᱫᱷᱟᱱᱥᱚᱵᱷᱟ, ᱡᱟᱦᱟᱸ ᱫᱚ ᱫᱩᱢᱠᱟ ᱡᱮᱞᱟ ᱨᱮᱜᱮ ᱢᱮᱱᱟᱜᱼᱟ᱾ ᱛᱚ ᱵᱟᱨ ᱴᱷᱮᱱ ᱠᱷᱚᱱ ᱵᱤᱫᱷᱟᱱᱥᱚᱵᱷᱟ ᱪᱩᱱᱟᱣ ᱨᱮ ᱞᱟᱹᱲᱦᱟᱹᱭ ᱞᱮᱱᱟ ᱟᱨ ᱵᱟᱱᱟᱨ ᱴᱷᱮᱱ ᱠᱷᱚᱱ ᱩᱱᱤ ᱡᱤᱛᱠᱟᱹᱨ ᱞᱮᱱᱟ᱾ ᱟᱨ ᱵᱟᱱᱟᱨ ᱴᱷᱮᱱ ᱠᱷᱚᱱ ᱡᱤᱛᱠᱟᱹᱨ ᱠᱟᱛᱮ ᱢᱤᱫᱴᱷᱮᱱᱟᱜ ᱫᱚ ᱫᱩᱢᱠᱟ ᱵᱤᱫᱷᱟᱱᱥᱚᱵᱷᱟ ᱫᱚ ᱩᱱᱤ ᱫᱚ ᱨᱤᱡᱟᱭᱤᱱ ᱮ ᱚᱞ ᱞᱮᱜᱼᱟ᱾ ᱪᱮᱫᱟᱜ ᱥᱮ ᱡᱟᱦᱟᱸᱭ ᱜᱮ ᱵᱟᱨ ᱴᱷᱮᱱ ᱠᱷᱚᱱ ᱤᱞᱮᱠᱥᱚᱱ ᱮᱢ ᱞᱟᱹᱲᱦᱟᱹᱭ ᱫᱟᱲᱮᱭᱟᱜ ᱜᱮᱭᱟ, ᱢᱮᱱᱠᱷᱟᱱ ᱛᱟᱭᱚᱢ ᱛᱮ ᱢᱤᱫ ᱴᱷᱮᱱᱟᱜ ᱫᱚ ᱨᱤᱡᱟᱭᱤᱱ ᱚᱞ ᱦᱩᱭᱩᱜ ᱛᱟᱢᱟ᱾ ᱟᱨ ᱡᱚᱠᱷᱚᱱ ᱩᱱᱤ ᱨᱤᱡᱟᱭᱤᱱ ᱮ ᱚᱞ ᱠᱮᱜᱼᱟ, ᱛᱚ ᱱᱚᱰᱮ ᱵᱟᱭ ᱤᱞᱮᱠᱥᱚᱱ ᱦᱩᱭᱱᱟ, ᱩᱯᱪᱩᱱᱟᱣ ᱦᱩᱭᱱᱟ᱾ ᱟᱨ ᱩᱯᱪᱩᱱᱟᱣ ᱨᱮ ᱵᱟᱥᱚᱱᱛ ᱥᱚᱨᱮᱱ ᱱᱚᱰᱮ ᱠᱷᱚᱱ ᱴᱤᱠᱤᱴ ᱠᱚ ᱮᱢᱟ ᱫᱮᱭᱟ ᱫᱩᱢᱠᱟ ᱵᱤᱫᱷᱟᱱᱥᱚᱵᱷᱟ ᱠᱷᱚᱱ᱾ ᱡᱚᱠᱷᱚᱱ ᱫᱩᱢᱠᱟ ᱵᱤᱫᱷᱟᱱᱥᱚᱵᱷᱟ ᱠᱷᱚᱱ ᱱᱚᱰᱮ ᱠᱷᱚᱱ ᱴᱤᱠᱤᱴ ᱠᱚ ᱮᱢᱟ ᱫᱮᱭᱟ, ᱛᱚ ᱩᱱᱤᱭᱟᱜ ᱵᱤᱯᱚᱠᱷ ᱨᱮ ᱞᱩᱤᱥ ᱢᱟᱨᱟᱱᱰᱤ ᱛᱟᱦᱮᱸ ᱠᱟᱱᱟ, ᱢᱮᱱᱠᱷᱟᱱ ᱟᱹᱰᱤ ᱴᱟᱠᱠᱟᱨ ᱱᱚᱰᱮ ᱛᱟᱦᱮᱸ ᱠᱟᱱᱟ, ᱟᱹᱰᱤ ᱜᱮ ᱞᱟᱹᱲᱦᱟᱹᱭ ᱛᱟᱦᱮᱸ ᱠᱟᱱᱟ, ᱢᱮᱱᱠᱷᱟᱱ ᱚᱱᱟ ᱤᱞᱮᱠᱥᱚᱱ ᱞᱟᱹᱲᱦᱟᱹᱭ ᱨᱮ ᱵᱟᱥᱚᱱᱛ ᱥᱚᱨᱮᱱ ᱮ ᱡᱤᱛᱠᱟᱹᱨ ᱞᱮᱱᱟ᱾ ᱟᱨ ᱩᱱᱤ ᱪᱤᱠᱟᱹᱛᱮ ᱡᱤᱛᱠᱟᱹᱨ ᱞᱮᱱᱟ, ᱚᱱᱟ ᱵᱚᱱ ᱵᱟᱲᱟᱭ ᱜᱮᱭᱟ ᱡᱮ ᱡᱷᱟᱲᱠᱷᱚᱸᱰ ᱢᱩᱠᱛᱤ ᱢᱳᱨᱪᱟ ᱠᱷᱟᱹᱛᱤᱨ ᱛᱮ ᱡᱤᱛᱠᱟᱹᱨ ᱞᱮᱱᱟ, ᱟᱨ ᱚᱱᱟ ᱥᱟᱶᱛᱮ ᱦᱮᱢᱚᱱᱛ ᱥᱚᱨᱮᱱ ᱧᱩᱛᱩᱢ ᱛᱮ ᱚᱸᱰᱮ ᱫᱩᱢᱠᱟ ᱠᱷᱚᱱᱮ ᱡᱤᱛᱠᱟᱹᱨ ᱞᱮᱱᱟ᱾ ᱟᱨ ᱚᱱᱟ ᱛᱟᱭᱚᱢ ᱡᱚᱠᱷᱚᱱ ᱱᱚᱣᱟ 2019 ᱠᱷᱚᱱ 2024 ᱫᱷᱟᱹᱵᱤᱡ ᱡᱚᱠᱷᱚᱱ ᱥᱚᱨᱠᱟᱨ ᱪᱟᱞᱟᱜ ᱠᱟᱱ ᱛᱟᱠᱚ ᱛᱟᱦᱮᱱᱟ, ᱛᱚ ᱩᱱ ᱜᱷᱟᱹᱲᱤᱡ ᱜᱮ ᱛᱟᱞᱟ ᱛᱟᱞᱟ ᱨᱮ ᱵᱟᱥᱚᱱᱛ ᱥᱚᱨᱮᱱ ᱦᱚᱸ ᱢᱚᱱᱛᱨᱤ ᱠᱚ ᱵᱮᱱᱟᱣ ᱞᱮᱫᱮᱭᱟ᱾ ᱵᱟᱥᱚᱱᱛ ᱥᱚᱨᱮᱱ ᱱᱤᱭᱟᱹ ᱠᱷᱟᱹᱛᱤᱨ ᱛᱮ ᱢᱚᱱᱛᱨᱤ ᱠᱚ ᱵᱮᱱᱟᱣ ᱞᱮᱫᱮᱭᱟ, ᱪᱮᱫᱟᱜ ᱥᱮ ᱡᱟᱦᱟᱸᱭ ᱦᱮᱢᱚᱱᱛ ᱥᱚᱨᱮᱱ ᱠᱟᱱᱟᱭ, ᱦᱮᱢᱚᱱᱛ ᱥᱚᱨᱮᱱ ᱡᱮᱦᱮᱞ ᱮ ᱪᱟᱞᱟᱣ ᱞᱮᱱᱟ, ᱩᱱᱤ ᱤᱰᱤ ᱠᱚ ᱜᱨᱮᱯᱛᱟᱨ ᱞᱮᱫᱮᱭᱟ᱾ ᱛᱚ ᱩᱱᱨᱮ ᱡᱟᱦᱟᱸ ᱱᱚᱰᱮ ᱥᱚᱨᱠᱟᱨ ᱛᱟᱦᱮᱸ ᱠᱟᱱᱟ, ᱥᱚᱨᱠᱟᱨ ᱨᱮ ᱡᱟᱦᱟᱸᱭ ᱢᱩᱠᱷᱭᱚᱢᱚᱱᱛᱨᱤ ᱢᱟ ᱦᱟᱸᱜ ᱪᱟᱢᱯᱟᱭ ᱥᱚᱨᱮᱱ ᱠᱚ ᱵᱮᱱᱟᱣ ᱞᱮᱫᱮᱭᱟ, ᱛᱚ ᱱᱚᱣᱟ ᱩᱱᱠᱩ ᱠᱚ ᱦᱩᱫᱤᱥ ᱠᱮᱜᱼᱟ ᱡᱮ ᱱᱚᱣᱟ ᱥᱚᱨᱠᱟᱨ ᱫᱚ, ᱡᱮᱮᱢᱮᱢ ᱟᱜ ᱥᱚᱨᱠᱟᱨ ᱫᱚ ᱥᱤᱵᱩ ᱥᱚᱨᱮᱱ ᱜᱷᱟᱨᱚᱸᱡᱽ ᱨᱮᱱ ᱡᱩᱫᱤ ᱢᱤᱫ ᱦᱚᱲ ᱡᱩᱫᱤ ᱵᱟᱭ ᱠᱚᱱᱴᱨᱳᱞᱟ, ᱛᱚ ᱱᱚᱣᱟ ᱫᱚ ᱦᱟᱸᱜ ᱯᱟᱞᱮ ᱮᱴᱟᱜ ᱰᱟᱦᱟᱨ ᱛᱮ ᱪᱟᱞᱟᱜᱼᱟ᱾ ᱛᱚ ᱚᱱᱟ ᱠᱷᱟᱹᱛᱤᱨ ᱛᱮ ᱵᱟᱥᱚᱱᱛ ᱥᱚᱨᱮᱱ ᱢᱚᱱᱛᱨᱤ ᱠᱚ ᱵᱮᱱᱟᱣ ᱞᱮᱫᱮᱭᱟ᱾ ᱤᱧ ᱚᱱᱟ ᱵᱷᱤᱰᱤᱭᱳ ᱦᱚᱸᱧ ᱵᱮᱱᱟᱣᱮᱫ ᱛᱟᱵᱚᱱ ᱜᱮᱭᱟ ᱡᱮ ᱟᱣᱟᱥ ᱢᱚᱱᱛᱨᱤ ᱩᱱᱤ ᱠᱚ ᱵᱮᱱᱟᱣ ᱞᱮᱫᱮᱭᱟ᱾ ᱛᱚ ᱦᱮᱢᱚᱱᱛ ᱥᱚᱨᱮᱱ ᱡᱚᱠᱷᱚᱱ ᱡᱮᱞ ᱠᱷᱚᱱᱮ ᱨᱩᱣᱟᱹᱲ ᱦᱮᱡ ᱮᱱᱟ, ᱛᱚ ᱩᱱ ᱥᱚᱢᱚᱭ ᱟᱨᱦᱚᱸ ᱟᱡ ᱜᱮ ᱢᱩᱠᱷᱭᱚᱢᱚᱱᱛᱨᱤ ᱵᱮᱱᱟᱣ ᱨᱩᱣᱟᱹᱲ ᱮᱱᱟ, ᱥᱤᱨᱟᱹ ᱢᱚᱱᱛᱨᱤ ᱵᱮᱱᱟᱣ ᱨᱩᱣᱟᱹᱲ ᱮᱱᱟ᱾ ᱛᱚ ᱩᱱ ᱥᱚᱢᱚᱭ ᱡᱟᱦᱟᱸᱭ ᱢᱩᱠᱷᱭᱚᱢᱚᱱᱛᱨᱤ ᱠᱷᱚᱱ ᱠᱚ ᱚᱪᱚᱜ ᱠᱮᱫᱮᱭᱟ, ᱥᱤᱨᱟᱹ ᱢᱚᱱᱛᱨᱤ ᱠᱷᱚᱱ ᱡᱟᱦᱟᱸᱭ ᱪᱟᱹᱢᱯᱟᱹᱭ ᱥᱚᱨᱮᱱ, ᱩᱱᱤ ᱟᱹᱲᱤᱥᱚᱜᱼᱟ ᱢᱮᱱᱛᱮ ᱟᱨᱦᱚᱸ ᱢᱚᱱᱛᱨᱤ ᱩᱱᱤ ᱠᱚ ᱵᱮᱱᱟᱣ ᱨᱩᱣᱟᱹᱲ ᱠᱮᱫᱮᱭᱟ᱾ ᱛᱚ ᱚᱱᱟ ᱞᱟᱹᱜᱤᱫ ᱛᱮ ᱡᱟᱦᱟᱸᱭ ᱵᱚᱥᱚᱱᱛ ᱥᱚᱨᱮᱱ ᱛᱟᱦᱮᱸ ᱠᱟᱱᱟ, ᱵᱚᱥᱚᱱᱛ ᱥᱚᱨᱮᱱ ᱢᱚᱱᱛᱨᱤ ᱯᱚᱫᱽ ᱠᱷᱚᱱ ᱚᱪᱚᱜ ᱦᱩᱭᱮᱱ ᱛᱟᱭᱟ᱾ ᱛᱚ ᱩᱱᱨᱮ ᱱᱚᱝᱠᱟ ᱢᱮᱱ ᱞᱮᱫᱼᱟ ᱠᱚ ᱡᱮ ᱵᱚᱥᱚᱱᱛ ᱥᱚᱨᱮᱱ ᱮ ᱟᱹᱲᱤᱥᱚᱜ ᱪᱚ ᱪᱮᱫ ᱪᱚ, ᱪᱮᱫᱟᱜ ᱥᱮ ᱩᱱᱤ ᱛᱷᱚᱲᱟ ᱫᱤᱱ ᱞᱟᱹᱜᱤᱫ ᱢᱚᱱᱛᱨᱤ ᱠᱚ ᱵᱮᱱᱟᱣ ᱠᱮᱫᱮᱭᱟ, ᱟᱨᱦᱚᱸ ᱠᱚ ᱚᱪᱚᱜ ᱤᱫᱤ ᱠᱟᱱᱟ᱾ ᱛᱚ ᱢᱮᱱᱠᱷᱟᱱ ᱩᱱᱨᱮ ᱟᱡ ᱫᱟᱫᱟ ᱥᱟᱞᱟᱜ ᱠᱚᱠᱮ ᱠᱟᱛᱮ ᱜᱮ ᱛᱟᱲᱟᱢ ᱨᱮ ᱩᱱᱤ ᱵᱮᱥᱮ ᱵᱩᱡᱷᱟᱹᱣ ᱠᱮᱫᱟ᱾ ᱟᱨ ᱥᱚᱨᱠᱟᱨ ᱟᱨᱦᱚᱸ ᱵᱮᱱᱟᱣᱮᱱ ᱜᱮᱭᱟ ᱛᱟᱭᱚᱢ ᱛᱮ, ᱟᱨ ᱱᱤᱭᱟᱹ ᱡᱟᱦᱟᱸ ᱠᱟᱨᱭᱚᱠᱟᱞ ᱛᱟᱦᱮᱸ ᱠᱟᱱᱟ, ᱚᱱᱟ ᱠᱚ ᱠᱩᱲᱟᱹᱣ ᱠᱮᱫ ᱜᱮᱭᱟ᱾ ᱟᱨ 2024 ᱨᱮᱱᱟᱜ ᱱᱚᱜᱼᱚᱭ ᱥᱩᱨ ᱫᱤᱱ ᱨᱮ ᱡᱟᱦᱟᱸ ᱤᱞᱮᱠᱥᱚᱱ ᱦᱩᱭᱱᱟ, ᱱᱟᱣᱟ ᱤᱞᱮᱠᱥᱚᱱ ᱡᱟᱦᱟᱸ ᱦᱩᱭᱱᱟ, ᱵᱤᱫᱷᱟᱱ ᱥᱚᱵᱷᱟ ᱪᱩᱱᱟᱣ, ᱛᱚ ᱚᱱᱟᱨᱮ ᱟᱨᱦᱚᱸ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱵᱚᱥᱚᱱᱛ ᱥᱚᱨᱮᱱᱮ ᱦᱟᱨᱟᱜᱼᱟ, ᱢᱮᱱᱠᱷᱟᱱ ᱵᱟᱭ ᱦᱟᱨᱟᱣ ᱞᱮᱱᱟ᱾ ᱟᱨ ᱪᱮᱫᱟᱜ ᱵᱟᱭ ᱦᱟᱨᱟᱣ ᱞᱮᱱᱟ, ᱚᱱᱟ ᱫᱚ ᱱᱚᱣᱟ ᱵᱩᱡᱷᱟᱹᱜ ᱠᱟᱱᱟ, ᱪᱮᱫᱟᱜ ᱥᱮ ᱚᱸᱰᱮᱱ ᱠᱚ ᱦᱚᱲ ᱡᱚᱠᱷᱚᱱ ᱩᱱᱤ ᱵᱟᱠᱚ ᱠᱩᱥᱤᱭᱟᱭ ᱠᱟᱱ ᱛᱟᱦᱮᱱᱟ, ᱩᱱᱠᱩ ᱥᱟᱞᱟᱜ ᱡᱚᱠᱷᱚᱱ ᱵᱟᱭ ᱦᱮᱲᱟ ᱜᱷᱮᱥᱟ ᱫᱟᱲᱮᱭᱟᱜ ᱠᱟᱱ ᱛᱟᱦᱮᱱᱟ, ᱩᱱᱠᱩ ᱡᱚᱠᱷᱚᱱ ᱵᱟᱭ ᱮᱴᱨᱟᱠᱥᱚᱱ ᱫᱟᱲᱮᱭᱟᱠᱚ ᱠᱟᱱ ᱛᱟᱦᱮᱱᱟ, ᱛᱚ ᱮᱱᱛᱮ ᱨᱮᱦᱚᱸᱭ ᱡᱤᱛᱟᱹᱣ ᱮᱱᱟ᱾ ᱢᱟᱱᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱡᱤᱛᱟᱹᱣ ᱠᱚ ᱢᱚᱱᱮ ᱟᱠᱟᱫ ᱛᱟᱦᱮᱱᱟ ᱦᱚᱲ, ᱚᱱᱟ ᱨᱮᱜᱮ ᱠᱚ ᱛᱟᱦᱮᱸᱭᱮᱱᱟ ᱟᱨ ᱚᱸᱰᱮ ᱠᱮᱱᱰᱤᱰᱮᱴ ᱫᱚ ᱵᱟᱠᱚ ᱧᱮᱞ ᱞᱮᱫᱮᱭᱟ᱾ ᱟᱨ ᱦᱮᱢᱚᱱᱛ ᱥᱚᱨᱮᱱ ᱧᱮᱞ ᱠᱟᱛᱮ, ᱥᱤᱵᱩ ᱥᱚᱨᱮᱱ ᱧᱮᱞ ᱠᱟᱛᱮ, ᱡᱷᱟᱲᱠᱷᱚᱸᱰ ᱢᱩᱠᱛᱤ ᱢᱳᱨᱪᱟ ᱧᱮᱞ ᱠᱟᱛᱮ ᱵᱷᱳᱴ ᱠᱚ ᱮᱢ ᱠᱮᱜᱼᱟ᱾ ᱢᱟᱱᱮ ᱟᱵᱚ ᱵᱚᱱ ᱢᱮᱱ ᱠᱮᱭᱟ ᱡᱮ ᱟᱡ ᱫᱟᱫᱟᱣᱟᱜ, ᱟᱡ ᱵᱟᱵᱟᱣᱟᱜ ᱟᱨ ᱡᱷᱟᱲᱠᱷᱚᱸᱰ ᱢᱩᱠᱛᱤ ᱢᱳᱨᱪᱟᱣᱟᱜ ᱫᱟᱭᱟ ᱫᱩᱞᱟᱹᱲ ᱵᱚᱥᱚᱱᱛ ᱥᱚᱨᱮᱱ ᱨᱮ ᱛᱟᱦᱮᱸᱭᱮᱱᱟ᱾ ᱛᱚ ᱱᱤᱛᱚᱜ ᱡᱚᱠᱷᱚᱱ ᱱᱚᱣᱟ ᱪᱟᱨᱪᱟ ᱪᱟᱞᱟᱜ ᱠᱟᱱᱟ ᱡᱮ ᱵᱚᱥᱚᱱᱛ ᱥᱚᱨᱮᱱ ᱡᱷᱟᱲᱠᱷᱚᱸᱰ ᱢᱩᱠᱛᱤ ᱢᱳᱨᱪᱟᱭ ᱵᱟᱹᱜᱤᱭᱟᱜᱼᱟ ᱟᱨ ᱵᱷᱟᱨᱚᱛ ᱡᱚᱱᱚᱛᱟ ᱯᱟᱨᱴᱤ ᱛᱮᱭ ᱪᱟᱞᱟᱜᱼᱟ, ᱪᱮᱫᱟᱜ ᱥᱮ ᱱᱤᱛᱚᱜ ᱡᱟᱦᱟᱸ ᱢᱚᱱᱛᱨᱤ ᱢᱚᱱᱰᱚᱞ ᱠᱚ ᱵᱮᱱᱟᱣ ᱠᱮᱫᱟ, ᱚᱱᱟ ᱨᱮᱦᱚᱸ ᱡᱟᱭᱜᱟ ᱵᱟᱠᱚ ᱮᱢᱟᱫᱮᱭᱟ, ᱩᱱᱤ ᱢᱚᱱᱛᱨᱤ ᱵᱟᱠᱚ ᱵᱮᱱᱟᱣ ᱞᱮᱫᱮᱭᱟ᱾ ᱢᱮᱱᱠᱷᱟᱱ ᱤᱧ ᱫᱚ ᱱᱚᱣᱟᱧ ᱵᱩᱡᱷᱟᱹᱣᱮᱫᱼᱟ ᱡᱮ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱫᱚ ᱵᱟᱭ ᱵᱟᱹᱜᱤᱭᱟᱜᱼᱟ ᱟᱨ ᱵᱷᱟᱨᱚᱛ ᱡᱚᱱᱚᱛᱟ ᱯᱟᱨᱴᱤ ᱛᱮᱫᱚ ᱵᱟᱭ ᱪᱟᱞᱟᱜᱼᱟ᱾ ᱪᱮᱫᱟᱜ ᱥᱮ ᱱᱤᱛᱚᱜ ᱡᱚᱠᱷᱚᱱ ᱤᱱᱰᱤᱭᱟ ᱜᱚᱴᱵᱚᱱᱫᱷᱚᱱ ᱨᱮᱱᱟᱜ ᱥᱚᱨᱠᱟᱨ ᱢᱮᱱᱟᱜᱼᱟ, JMM ᱟᱜ ᱥᱚᱨᱠᱟᱨ ᱢᱮᱱᱟᱜᱼᱟ, ᱛᱚ ᱩᱱᱤ ᱢᱚᱱᱛᱨᱤ ᱵᱟᱠᱚ ᱵᱮᱱᱟᱣ ᱞᱮᱫᱮ ᱨᱮᱦᱚᱸ ᱩᱱᱤ ᱢᱚᱱᱛᱨᱤ ᱞᱮᱠᱟᱜᱮ ᱩᱱᱤᱭᱟᱜ ᱯᱟᱣᱟᱨ ᱢᱮᱱᱟᱜᱼᱟ᱾ ᱪᱮᱫᱟᱜ ᱥᱮ ᱟᱡ ᱫᱟᱫᱟ ᱢᱩᱠᱷᱭᱚᱢᱚᱱᱛᱨᱤ ᱠᱟᱱᱟᱭ ᱟᱨ ᱟᱠᱚᱣᱟᱜ ᱜᱮ ᱥᱚᱨᱠᱟᱨ ᱠᱟᱱᱟ, ᱛᱚ ᱚᱸᱰᱮ ᱡᱟᱦᱟᱱᱟᱜ ᱜᱮ ᱩᱱᱤ ᱢᱚᱱᱮᱭᱟ ᱚᱱᱟ ᱜᱮ ᱠᱟᱹᱢᱤ ᱦᱚᱪᱚ ᱫᱟᱲᱮᱭᱟᱜᱼᱟ᱾ ᱡᱟᱦᱟᱸ ᱞᱮᱠᱟᱭ ᱢᱮᱱᱟ ᱚᱱᱠᱟ ᱜᱮ ᱩᱱᱤ ᱛᱟᱦᱮᱸ ᱫᱟᱲᱮᱭᱟᱜᱼᱟ ᱥᱮ ᱠᱟᱹᱢᱤ ᱫᱟᱲᱮᱭᱟᱜᱼᱟ᱾ ᱟᱨ ᱩᱱᱤ ᱩᱱᱟᱹᱜ ᱜᱮ ᱥᱩᱠ ᱥᱩᱵᱤᱫᱷᱟ ᱦᱚᱸ ᱡᱚᱛᱚᱣᱟᱜ ᱮ ᱧᱟᱢᱟ᱾ ᱛᱚ ᱡᱚᱛᱚᱣᱟᱜ ᱥᱩᱠ ᱥᱩᱵᱤᱫᱷᱟ ᱧᱟᱢ ᱠᱟᱛᱮᱫ ᱨᱮᱦᱚᱸ ᱩᱱᱤ ᱵᱷᱟᱨᱚᱛ ᱡᱚᱱᱚᱛᱟ ᱯᱟᱨᱴᱤ ᱥᱮᱫ ᱪᱟᱞᱟᱜ ᱮ ᱢᱚᱱᱮᱭᱟ? ᱵᱟᱭ ᱢᱚᱱᱮᱭᱟ᱾ ᱤᱧ ᱫᱚ ᱵᱟᱹᱧ ᱵᱩᱡᱷᱟᱹᱣ ᱮᱫᱟ ᱡᱮ ᱩᱱᱤ ᱵᱷᱟᱨᱚᱛ ᱡᱚᱱᱚᱛᱟ ᱯᱟᱨᱴᱤ ᱥᱮᱫ ᱪᱟᱞᱟᱜ ᱮ ᱢᱚᱱᱮᱭᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱡᱟᱦᱟᱸᱭ ᱵᱚᱥᱚᱱᱛ ᱥᱚᱨᱮᱱ ᱡᱟᱦᱟᱸ ᱜᱮᱭ ᱵᱮᱱᱟᱣ ᱠᱟᱱᱟ, ᱪᱟᱦᱮ ᱵᱤᱫᱷᱟᱭᱚᱠ ᱮ ᱵᱮᱱᱟᱣ ᱞᱮᱱ, ᱪᱟᱦᱮ ᱩᱱᱤ ᱢᱚᱱᱛᱨᱤ ᱵᱮᱱᱟᱣ ᱞᱮᱱ ᱮᱛᱚᱦᱚᱵ ᱫᱷᱟᱣ ᱥᱮ ᱱᱤᱭᱟᱹ ᱫᱷᱟᱣ ᱦᱚᱸ ᱵᱤᱫᱷᱟᱭᱚᱠ ᱮ ᱵᱮᱱᱟᱣ ᱞᱮᱱ, ᱚᱱᱟᱨᱮ ᱟᱡ ᱫᱟᱫᱟᱣᱟᱜ ᱜᱮ ᱠᱨᱤᱯᱟ ᱢᱮᱱᱟᱜᱼᱟ ᱥᱮ ᱟᱡ ᱫᱟᱫᱟᱣᱟᱜ ᱜᱮ ᱫᱟᱭᱟ ᱢᱮᱱᱟᱜᱼᱟ, ᱟᱡ ᱵᱟᱵᱟᱣᱟᱜ ᱜᱮ ᱫᱟᱭᱟ ᱢᱮᱱᱟᱜᱼᱟ, ᱟᱨ ᱡᱷᱟᱲᱠᱷᱚᱸᱰ ᱢᱩᱠᱛᱤ ᱢᱳᱨᱪᱟᱣᱟᱜ ᱫᱟᱭᱟ ᱢᱮᱱᱟᱜᱼᱟ᱾ ᱟᱡ ᱛᱮᱫᱚ ᱦᱩᱭ ᱫᱟᱲᱮᱭᱟᱜᱼᱟ ᱩᱱᱤ ᱵᱤᱫᱷᱟᱭᱚᱠ ᱥᱮ ᱢᱚᱱᱛᱨᱤ ᱪᱤᱞᱤ ᱜᱮ ᱩᱱᱤ ᱫᱚ ᱵᱟᱭ ᱵᱮᱱᱟᱣ ᱫᱟᱲᱮ ᱠᱮᱭᱟ, ᱵᱟᱭ ᱡᱤᱛᱠᱟᱹᱨ ᱫᱟᱲᱮ ᱠᱮᱭᱟ᱾ ᱛᱚ ᱚᱱᱟ ᱤᱭᱟᱹᱛᱮ ᱡᱮ ᱩᱱᱤ ᱦᱚᱸ ᱟᱡ ᱜᱮ ᱦᱚᱸᱭ ᱦᱩᱫᱤᱥᱮᱫ ᱜᱮᱭᱟ ᱡᱮ JMM ᱡᱩᱫᱤ ᱢᱮᱱᱟᱜᱼᱟ ᱛᱚ ᱤᱧ ᱢᱤᱱᱟᱹᱧᱟ, ᱦᱮᱢᱚᱱᱛ ᱥᱚᱨᱮᱱ ᱡᱩᱫᱤ ᱢᱮᱱᱟᱭᱟ ᱛᱚ ᱤᱧ ᱢᱤᱱᱟᱹᱧᱟ, ᱥᱤᱵᱩ ᱥᱚᱨᱮᱱ ᱡᱩᱫᱤ ᱢᱮᱱᱟᱭᱟ ᱛᱚ ᱤᱧ ᱢᱤᱱᱟᱹᱧᱟ, ᱡᱩᱫᱤ ᱱᱩᱠᱩ ᱡᱩᱫᱤᱧ ᱵᱟᱹᱜᱤᱭᱟᱠᱚᱣᱟ ᱛᱚ ᱤᱧ ᱫᱚ ᱚᱠᱟᱨᱮᱧ ᱛᱟᱦᱮᱱᱟ? ᱤᱧ ᱢᱟ ᱪᱮᱫ ᱦᱚᱸ ᱦᱚᱲ ᱵᱟᱠᱚ ᱯᱟᱹᱛᱭᱟᱹᱣᱟᱹᱧ ᱟᱨ ᱵᱟᱹᱧ ᱡᱤᱛᱟᱹᱣᱟ᱾ ᱟᱨ ᱱᱤᱛ ᱡᱟᱦᱟᱸ ᱥᱩᱵᱤᱫᱷᱟᱧ ᱧᱟᱢᱮᱜᱼᱟ, ᱡᱟᱦᱟᱸ ᱡᱚᱛᱚ ᱞᱮᱠᱟᱱᱟᱜ ᱥᱩᱵᱤᱫᱷᱟᱧ ᱧᱟᱢᱮᱜᱼᱟ, ᱚᱱᱟ ᱪᱮᱫ ᱜᱮ ᱥᱩᱵᱤᱫᱷᱟ ᱵᱟᱹᱧ ᱧᱟᱢᱟ᱾ ᱛᱚ ᱚᱱᱟ ᱤᱭᱟᱹᱛᱮ ᱤᱧ ᱱᱚᱣᱟ ᱵᱟᱹᱧ ᱵᱩᱡᱷᱟᱹᱣᱮᱜᱼᱟ ᱡᱮ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ ᱵᱷᱟᱨᱚᱛᱤᱭᱚ ᱡᱚᱱᱚᱛᱟ ᱯᱟᱨᱴᱤ ᱥᱮᱫ ᱮ ᱥᱮᱱᱚᱜᱼᱟ᱾ ᱩᱱᱤ ᱫᱚ ᱵᱟᱭ ᱥᱮᱱᱚᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸ ᱪᱟᱨᱪᱟ ᱨᱮ ᱱᱤᱛᱚᱜ ᱢᱮᱱᱟᱜᱼᱟ, ᱪᱮᱫᱟᱜ ᱥᱮ ᱢᱤᱫᱴᱮᱱ ᱱᱮᱛᱟ ᱢᱮᱱᱟᱭᱟ ᱡᱟᱦᱟᱸᱭ ᱫᱚ ᱜᱚᱰᱰᱟ ᱠᱷᱚᱱᱟᱜ ᱥᱟᱝᱥᱚᱫ ᱨᱮ ᱡᱤᱛᱟᱹᱣ ᱠᱟᱱᱟ, MP ᱨᱮ, ᱡᱟᱦᱟᱸ ᱫᱚ ᱱᱤᱥᱤᱠᱟᱱᱛ ᱫᱩᱵᱮ, ᱩᱱᱤ ᱟᱹᱰᱤ ᱡᱟᱹᱥᱛᱤ ᱱᱚᱣᱟᱭ ᱠᱟᱛᱷᱟᱭ ᱯᱟᱥᱱᱟᱣ ᱛᱟᱦᱮᱱᱟ ᱡᱮ ᱡᱟᱦᱟᱸᱭ ᱵᱟᱥᱚᱱᱛ ᱥᱚᱨᱮᱱ ᱠᱟᱱᱟᱭ, ᱵᱟᱥᱚᱱᱛ ᱥᱚᱨᱮᱱ ᱱᱤᱦᱟᱹᱛ ᱜᱮ ᱩᱱᱤ ᱵᱷᱟᱨᱚᱛᱤᱭᱚ ᱡᱚᱱᱚᱛᱟ ᱯᱟᱨᱴᱤ ᱥᱮᱫ ᱮ ᱪᱟᱞᱟᱜᱼᱟ᱾ ᱩᱱᱤ ᱢᱟ ᱮᱛᱚᱦᱚᱵ ᱨᱮ ᱱᱚᱣᱟᱭ ᱢᱮᱱᱮᱫ ᱛᱟᱦᱮᱸᱫ ᱡᱮ MLA ᱪᱩᱱᱟᱣ ᱡᱩᱫᱤ ᱦᱟᱨᱟᱣ ᱞᱮᱱᱠᱷᱟᱱ ᱜᱮ ᱩᱱᱤ ᱵᱷᱟᱨᱚᱛᱤᱭᱚ ᱡᱚᱱᱚᱛᱟ ᱯᱟᱨᱴᱤ ᱥᱮᱫ ᱮ ᱪᱟᱞᱟᱜᱼᱟ᱾ ᱢᱮᱱᱠᱷᱟᱱ ᱱᱤᱛ ᱢᱟ MLA ᱪᱩᱱᱟᱣ ᱨᱮ, MLA election ᱨᱮ ᱡᱤᱛᱟᱹᱣ ᱮᱱᱟ, ᱢᱮᱱᱠᱷᱟᱱ ᱱᱤᱛ ᱱᱚᱣᱟ ᱦᱚᱸ ᱩᱱᱤ ᱢᱮᱱ ᱫᱟᱲᱮᱭᱟᱜᱼᱟ ᱡᱮ ᱩᱱᱤ ᱢᱚᱱᱛᱨᱤ ᱯᱚᱫᱽ ᱵᱟᱠᱚ ᱮᱢᱟ ᱫᱮᱭᱟ, ᱛᱚ ᱵᱷᱟᱨᱚᱛᱤᱭᱚ ᱡᱚᱱᱚᱛᱟ ᱯᱟᱨᱴᱤ ᱥᱮᱫ ᱪᱟᱞᱟᱜᱼᱟ᱾ ᱢᱮᱱᱠᱷᱟᱱ ᱤᱧ ᱫᱚ ᱵᱟᱹᱧ ᱵᱩᱡᱷᱟᱹᱣᱮᱫᱼᱟ ᱡᱮ ᱩᱱᱤ ᱵᱷᱟᱨᱚᱛᱤᱭᱚ ᱡᱚᱱᱚᱛᱟ ᱯᱟᱨᱴᱤ ᱥᱮᱫ ᱮ ᱪᱟᱞᱟᱜᱼᱟ᱾ ᱛᱚᱵᱮ ᱴᱷᱤᱠ ᱜᱮᱭᱟ, ᱱᱚᱣᱟ ᱚᱠᱟ ᱞᱮᱠᱟ ᱯᱮ ᱵᱩᱡᱷᱟᱹᱣ ᱠᱮᱜᱼᱟ, ᱱᱚᱣᱟ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱜᱼᱟ? ᱛᱚ ᱱᱚᱝᱠᱟ ᱜᱮ ᱨᱟᱡᱽᱱᱤᱛᱤ ᱨᱤᱞᱮᱴᱮᱰ, ᱱᱤᱛ ᱢᱟ ᱦᱟᱸᱜ ᱡᱷᱟᱲᱠᱷᱚᱸᱰ ᱨᱤᱞᱮᱴᱮᱰ ᱜᱤᱧ ᱵᱮᱱᱟᱣᱮᱫᱼᱟ, ᱡᱷᱟᱲᱠᱷᱚᱸᱰ ᱥᱮᱱᱟᱜ ᱜᱮ, ᱢᱮᱱᱠᱷᱟᱱ ᱩᱲᱤᱥᱥᱟ ᱥᱮᱱᱟᱜ ᱦᱚᱸ ᱥᱮ ᱟᱨᱦᱚᱸ ᱡᱟᱦᱟᱸ ᱵᱟᱝᱜᱟᱞ ᱥᱮᱱᱟᱜ ᱦᱚᱸ ᱥᱮ ᱟᱥᱟᱢ ᱥᱮᱱᱟᱜ ᱦᱚᱸ ᱥᱮ ᱯᱩᱨᱟᱹ ᱤᱱᱰᱤᱭᱟ ᱞᱮᱵᱮᱞ ᱨᱮᱱᱟᱜ ᱱᱚᱝᱠᱟᱱᱟᱜ ᱨᱟᱡᱽᱱᱤᱛᱤᱠ ᱵᱷᱤᱰᱤᱭᱳ ᱤᱧ ᱵᱮᱱᱟᱣ ᱛᱟᱵᱚᱱᱟ᱾ ᱛᱚᱵᱮ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾